2022 ᱥᱟᱞᱮ ᱯᱟᱨᱚᱢᱮᱱᱟ, ᱵᱚᱞᱚᱭᱮᱱᱟ 2023 ᱥᱟᱞᱮ᱾ ᱡᱟᱣᱜᱮ ᱱᱟᱣᱟ ᱥᱮᱨᱢᱟ ᱨᱮ 1 ᱡᱟᱱᱩᱣᱟᱨᱤ ᱨᱮ ᱦᱚᱲ ᱦᱚᱯᱚᱱ ᱠᱚᱦᱚᱸ ᱨᱟᱹᱥᱠᱟᱹ ᱟᱸᱫᱳᱲ ᱨᱮᱠᱚ ᱢᱟᱛᱟᱣ ᱠᱚᱜᱼᱟ᱾ ᱢᱮᱱᱠᱷᱟᱱ 1 ᱡᱟᱱᱩᱣᱟᱨᱤ ᱫᱚ ᱟᱵᱚᱣᱟᱜ ᱠᱩᱥᱤ ᱨᱟᱹᱥᱠᱟᱹ ᱫᱤᱱ ᱫᱚ ᱵᱟᱝ ᱠᱟᱱᱟ᱾ ᱱᱚᱣᱟ ᱠᱟᱛᱷᱟ ᱫᱚ ᱯᱟᱨᱚᱢᱮᱱ 31 ᱰᱤᱥᱮᱢᱵᱚᱨ ᱡᱷᱟᱲᱠᱷᱚᱸᱰ ᱯᱚᱱᱚᱛ ᱜᱳᱰᱰᱟ ᱡᱮᱞᱟ ᱵᱳᱣᱟᱨᱤᱡᱳᱨ ᱯᱨᱚᱠᱷᱚᱸᱰ ᱨᱮᱭᱟᱜ ᱢᱚᱛᱤᱞᱟᱞ ᱠᱳᱞᱣᱟ ᱯᱚᱧᱪᱟᱭᱮᱛ ᱡᱟᱛᱨᱟ ᱜᱷᱩᱴᱩ ᱨᱮᱱ ᱟᱛᱳ ᱦᱚᱲ 2022 ᱥᱮᱨᱢᱟ ᱵᱤᱫᱟᱹᱭ ᱞᱟᱥᱟᱲᱦᱮᱫ ᱛᱮᱠᱚ ᱡᱟᱣᱨᱟ ᱞᱮᱱᱟ᱾ ᱩᱱ ᱚᱠᱛᱚ ᱟᱞᱮᱨᱮᱱ ᱨᱤᱯᱳᱨᱴᱟᱨ ᱨᱟᱢᱮᱥᱣᱚᱨ ᱴᱩᱰᱩ ᱴᱷᱮᱱ ᱚᱱᱟ ᱟᱠᱷᱲᱟ ᱪᱟᱪᱟᱞᱟᱣᱤᱡ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱪᱚᱞᱚ ᱮᱱᱠᱷᱟᱱ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱤᱧ ᱜᱮ ᱨᱟᱢᱮᱥᱣᱚᱨ ᱴᱩᱰᱩ ᱟᱨ ᱱᱚᱣᱟ ᱥᱟᱱᱛᱟᱞᱤ ᱱᱤᱭᱩᱡᱽ ᱥᱮᱫ ᱠᱷᱚᱡ ᱟᱯᱮ ᱢᱟᱱᱚᱛ ᱡᱚᱦᱟᱨ᱾ ᱟᱨ ᱛᱮᱦᱮᱧ ᱚᱠᱟ ᱡᱟᱭᱜᱟ ᱨᱤᱧ ᱦᱮᱡ ᱟᱠᱟᱱ, ᱱᱚᱸᱰᱮ ᱫᱚ ᱢᱤᱸᱡᱤ ᱯᱚᱧᱪᱟᱭᱮᱛ ᱚᱱᱛᱚᱨᱜᱚᱛ ᱛᱮᱦᱮᱧ ᱱᱚᱣᱟ ᱠᱩᱞᱦᱟᱹ ᱟᱛᱳ, ᱱᱚᱣᱟ ᱡᱚᱦᱟᱨ ᱜᱮ ᱫᱟ᱾ ᱛᱮᱦᱮᱧ ᱚᱠᱟ ᱫᱚ ᱱᱚᱰᱮ ᱱᱚᱣᱟ ᱡᱟᱛᱨᱟ ᱜᱷᱩᱴᱩ ᱨᱮ ᱟᱹᱰᱤ ᱢᱚᱡᱽ ᱛᱮᱦᱮᱧ ᱯᱮ ᱡᱟᱨᱣᱟ ᱟᱠᱟᱱ, ᱱᱚᱣᱟ ᱥᱟᱱᱛᱟᱞᱤ ᱱᱤᱭᱩᱡᱽ ᱯᱟᱦᱴᱟ ᱥᱮᱱ ᱠᱷᱚᱱ ᱟᱯᱮ ᱟᱛᱟᱝ ᱫᱟᱨᱟᱢ ᱛᱟᱦᱮᱱ ᱠᱟᱱᱟ, ᱣᱮᱞᱠᱚᱢ ᱛᱟᱦᱮᱱ ᱠᱟᱱᱟ᱾ ᱱᱤᱭᱟᱹ ᱠᱟᱛᱷᱟᱧ ᱠᱩᱞᱤ ᱢᱮᱱ ᱠᱤᱭᱟᱹᱧ ᱡᱮ ᱛᱮᱦᱮᱧ ᱱᱚᱰᱮ ᱵᱚᱱ ᱯᱮ ᱡᱟᱨᱣᱟ ᱟᱠᱟᱱ ᱫᱚ ᱢᱤᱢᱤᱫ, ᱡᱮᱥᱮ, ᱱᱚᱣᱟ ᱞᱟᱥᱴ ᱵᱚᱪᱷᱚᱨ ᱨᱮᱱᱟᱜ ᱞᱟᱥᱴ ᱢᱟᱹᱦᱱᱟᱹ ᱦᱚᱸ ᱠᱟᱱᱟ, 31/12/2022᱾ ᱛᱚ ᱱᱚᱣᱟ ᱨᱮᱱᱟᱜ ᱢᱤᱫ ᱵᱟᱨ ᱫᱮᱞᱟ ᱞᱟᱹᱭ ᱛᱟᱵᱚᱱ ᱢᱮᱥᱮ᱾ ᱡᱚᱦᱟᱨ ᱜᱮ, ᱟᱞᱮ ᱱᱚᱣᱟ ᱟᱛᱳ ᱠᱚᱲᱟ ᱜᱨᱩᱯ ᱥᱮᱫ ᱠᱷᱚᱡ ᱟᱢ ᱥᱟᱱᱛᱟᱲᱤ ᱱᱤᱭᱩᱡᱽ ᱵᱟᱞᱟ ᱞᱮ ᱥᱟᱨᱦᱟᱣᱮᱫ ᱢᱮᱭᱟ᱾ ᱛᱮᱦᱮᱧ ᱟᱞᱮᱭᱟᱜ ᱯᱨᱳᱜᱨᱟᱢ ᱨᱮ ᱟᱢᱮᱢ ᱥᱚᱦᱚᱨ ᱥᱮᱴᱮᱨ ᱮᱱᱟ᱾ ᱟᱨ ᱱᱚᱣᱟ 2022 ᱨᱮᱭᱟᱜ ᱚᱱᱛᱤᱢ ᱫᱤᱱ ᱨᱮ ᱟᱞᱮ ᱱᱚᱰᱮ ᱛᱮᱦᱮᱧ ᱡᱟᱨᱣᱟᱜ ᱨᱮᱭᱟᱜ ᱫᱚ ᱟᱥᱤᱞ ᱢᱚᱠᱥᱚᱫ ᱫᱚ ᱱᱚᱣᱟ ᱠᱟᱱ ᱜᱮᱭᱟ, 2022 ᱨᱮᱭᱟᱜ ᱡᱟᱱᱩᱣᱟᱨᱤ ᱢᱟᱹᱦᱱᱟᱹ ᱠᱷᱚᱱ ᱱᱤᱛ ᱦᱟᱹᱵᱤᱡ ᱡᱚᱜᱮ ᱫᱤᱱ ᱟᱞᱮ ᱛᱟᱞᱟᱨᱮ ᱵᱤᱛᱟᱹᱣ ᱪᱟᱞᱟᱣᱮᱱ, ᱚᱱᱟ ᱫᱤᱱ ᱟᱹᱰᱤ ᱢᱚᱡᱽ ᱜᱮ ᱛᱟᱦᱮᱸ ᱤᱫᱤ ᱠᱟᱱᱟ᱾ ᱟᱞᱮ ᱟᱛᱳ ᱥᱚᱢᱟᱡᱽ ᱨᱮ ᱟᱭᱢᱟ ᱞᱮᱠᱟᱱᱟᱜ ᱫᱷᱚᱨᱚᱢ ᱨᱮᱱ ᱦᱚᱲ ᱢᱮᱱᱟᱜ ᱞᱮᱭᱟ, ᱩᱱᱠᱩ ᱛᱟᱞᱟᱨᱮ ᱡᱟᱦᱟᱱ ᱚᱱᱠᱟᱱᱟᱜ ᱮᱠᱨᱟᱨ ᱛᱟᱠᱨᱟᱨ ᱵᱟᱝ ᱦᱩᱭ ᱤᱫᱤ ᱠᱟᱱᱟ᱾ ᱟᱨ ᱱᱤᱛ ᱦᱚᱸ ᱟᱸᱥ ᱞᱮ ᱫᱚᱦᱚᱭᱟ, ᱛᱮᱦᱮᱧᱟᱜ ᱫᱤᱱ ᱞᱮ ᱵᱤᱫᱟᱹ ᱜᱚᱫ ᱠᱟᱜ ᱠᱟᱱᱟ ᱟᱨ ᱜᱟᱯᱟᱣᱟᱜ ᱫᱤᱱ 1 ᱡᱟᱱᱩᱣᱟᱨᱤ ᱞᱮ ᱥᱣᱟᱜᱚᱛ ᱫᱟ᱾ ᱫᱤᱥᱚᱢ ᱨᱮᱫᱚ 1 ᱡᱟᱱᱩᱣᱟᱨᱤ ᱟᱹᱰᱤ ᱫᱷᱩᱢᱫᱷᱟᱢ ᱠᱮ ᱥᱟᱛ ᱠᱚ ᱢᱟᱱᱟᱣ ᱫᱟ᱾ ᱛᱮᱦᱮᱧ ᱟᱞᱮ ᱱᱚᱣᱟ ᱟᱢᱟᱜ ᱱᱤᱭᱩᱡᱽ ᱪᱮᱱᱮᱞ ᱢᱟᱫᱽᱫᱷᱚᱢ ᱛᱮ ᱢᱤᱫᱴᱮᱡ ᱠᱟᱛᱷᱟ ᱞᱮ ᱫᱚᱦᱚᱭ ᱞᱮ ᱢᱮᱱᱟ ᱡᱮ ᱡᱟᱦᱟᱸ 1 ᱡᱟᱱᱩᱣᱟᱨᱤ ᱟᱹᱰᱤ ᱫᱷᱩᱢᱫᱷᱟᱢ ᱛᱮ ᱢᱟᱱᱟᱣ ᱵᱟᱛᱟᱣ ᱦᱩᱭᱩᱜ ᱠᱟᱱᱟ, ᱢᱮᱱᱠᱷᱟᱱ ᱱᱚᱣᱟ ᱫᱚ ᱟᱵᱚ ᱦᱚᱲ ᱥᱚᱢᱟᱡᱽ ᱞᱟᱹᱜᱤᱫ ᱫᱚ ᱟᱹᱰᱤ ᱜᱟᱞᱟᱛ ᱪᱤᱡᱽ ᱠᱟᱱᱟ᱾ ᱱᱚᱣᱟ ᱤᱭᱟᱹᱛᱮ ᱜᱟᱞᱟᱛ ᱪᱤᱡᱽ ᱠᱟᱱᱟ, ᱛᱮᱦᱮᱧ ᱠᱷᱚᱡ 72 ᱥᱟᱞ ᱞᱟᱦᱟ ᱠᱷᱟᱨᱥᱟᱣᱟ ᱜᱩᱞᱤᱠᱟᱸᱰ ᱚᱠᱚᱭ ᱠᱚ ᱵᱟᱰᱟᱭᱟ, ᱚᱠᱚᱭ ᱫᱚ ᱵᱟᱠᱚ ᱵᱟᱰᱟᱭᱟ᱾ ᱱᱩᱱ ᱫᱤᱱ ᱦᱤᱞᱳᱜ ᱛᱚ ᱟᱵᱚᱨᱮᱱ ᱦᱚᱲ ᱠᱚ ᱟᱹᱰᱤ ᱟᱸᱴ ᱜᱩᱞᱤ ᱛᱮᱠᱚ ᱴᱷᱩ ᱜᱚᱡ ᱦᱚᱪᱚ ᱵᱟᱲᱟ ᱞᱮᱱᱟ᱾ ᱚᱱᱟ ᱤᱭᱟᱹᱛᱮ ᱚᱱᱟ 1 ᱡᱟᱱᱩᱣᱟᱨᱤ ᱫᱤᱱ ᱫᱚ ᱫᱩᱠ ᱨᱮᱭᱟᱜ ᱠᱟᱛᱷᱟ ᱠᱟᱱᱟ᱾ ᱚᱱᱟ ᱫᱤᱱ ᱫᱚ ᱛᱮᱦᱮᱧ ᱭᱟ ᱜᱟᱯᱟ ᱚᱠᱟᱴᱟᱜ ᱫᱤᱱ 1 ᱡᱟᱱᱩᱣᱟᱨᱤ ᱦᱤᱡᱩᱜ, ᱚᱱᱟ ᱫᱤᱱ ᱫᱚ ᱟᱵᱚ ᱱᱚᱝᱠᱟᱱ ᱫᱤᱱ ᱢᱟᱱᱟᱣ ᱡᱟᱹᱨᱩᱲ ᱠᱟᱱᱟ, ᱡᱮᱢᱚᱱ ᱟᱵᱚᱣᱟᱜ ᱥᱚᱝᱵᱤᱫᱷᱟᱱ ᱨᱮ ᱫᱟᱭᱨᱮ ᱨᱮ ᱛᱟᱦᱮᱸ ᱠᱟᱛᱮ ᱚᱱᱟ ᱠᱟᱹᱱᱩᱱ ᱨᱮᱭᱟᱜ ᱠᱟᱛᱷᱟ ᱵᱮᱱᱟᱜ ᱛᱟᱵᱚᱱ ᱟᱨ ᱟᱵᱚᱣᱟᱜ ᱥᱚᱢᱟᱡᱽ, ᱟᱵᱚᱣᱟᱜ ᱟᱹᱨᱤᱪᱟᱹᱞᱤ, ᱟᱵᱚᱣᱟᱜ ᱵᱤᱫᱷᱤ ᱵᱮᱵᱚᱥᱛᱷᱟ ᱡᱮᱢᱚᱱ ᱵᱚᱱ ᱨᱟᱹᱠᱷᱤ ᱡᱚᱜᱟᱣ, ᱱᱚᱣᱟ ᱠᱚ ᱢᱤᱫᱴᱮᱱ ᱥᱟᱸᱫᱮᱥ ᱞᱟᱹᱭ ᱠᱟᱛᱮ ᱛᱮᱦᱮᱧ ᱫᱚᱞᱮ ᱡᱟᱨᱣᱟ ᱟᱠᱟᱱᱟ᱾ ᱟᱨ ᱵᱤᱥᱮᱥ ᱫᱚ ᱠᱟᱱᱟ, ᱡᱮᱢᱚᱱ 2023 ᱚᱠᱟ ᱥᱟᱞ ᱵᱚᱞᱚᱜᱼᱟ, ᱚᱱᱟ ᱥᱟᱞ ᱟᱞᱮᱭᱟᱜ ᱯᱮ ᱴᱚᱞᱟ ᱨᱮ ᱡᱚᱜᱮ ᱦᱚᱲ ᱢᱮᱱᱟᱜ ᱞᱮ, ᱡᱚᱜᱮ ᱯᱚᱨᱤᱵᱟᱨ ᱢᱮᱱᱟᱜ ᱞᱮ, ᱠᱟᱹᱴᱤᱡ ᱠᱷᱚᱡ ᱞᱟᱹᱴᱩ ᱦᱟᱹᱵᱤᱡ ᱡᱚᱛᱚ ᱡᱮᱢᱚᱱ ᱢᱟᱱ ᱥᱚᱢᱢᱟᱱ, ᱤᱡᱽᱡᱚᱛ ᱯᱨᱚᱛᱤᱥᱴᱷᱟ, ᱞᱟᱭ ᱞᱟᱠᱪᱟᱨ, ᱟᱹᱨᱤᱪᱟᱹᱞᱤ ᱡᱚᱛᱚᱣᱟᱜ ᱞᱮ ᱡᱚᱜᱟᱣ ᱡᱚᱛᱚᱱ ᱫᱟᱲᱮᱭᱟᱜᱼᱟ᱾ ᱟᱨ ᱮᱠ ᱫᱩᱥᱨᱮ ᱥᱮ ᱜᱚᱲᱚ ᱜᱚᱯᱚᱲᱚ ᱠᱟᱛᱮ ᱟᱞᱮ ᱥᱚᱢᱟᱡᱽ ᱞᱮ ᱥᱚᱧᱪᱟᱞᱚᱱ, ᱱᱤᱭᱟᱹ ᱟᱥ ᱵᱷᱚᱨᱥᱟ ᱠᱟᱛᱮ ᱞᱮ ᱫᱩᱲᱩᱵ ᱟᱠᱟᱱᱟ᱾ ᱱᱤᱭᱟᱹ ᱜᱮ ᱢᱤᱫᱴᱮᱱ ᱫᱚᱧ ᱢᱮᱱ ᱠᱮᱭᱟ, ᱱᱚᱣᱟ ᱠᱚ, ᱡᱮᱭᱥᱮ ᱱᱚᱣᱟ ᱠᱟᱛᱷᱟ ᱚᱠᱟ ᱵᱚᱱ ᱞᱟᱹᱭᱮᱫ ᱠᱟᱱ, ᱱᱚᱣᱟ ᱥᱚᱢᱟᱡᱽ ᱟᱵᱚᱣᱟᱜ ᱥᱚᱝᱥᱠᱨᱤᱛᱤ ᱵᱟᱧᱪᱟᱣ ᱞᱟᱹᱜᱤᱫ ᱛᱮ ᱱᱚᱣᱟ ᱟᱨ ᱱᱤᱭᱟᱹ ᱟᱹᱨᱤᱪᱟᱹᱞᱤ, ᱱᱚᱣᱟ ᱟᱵᱚ ᱱᱚᱣᱟ ᱛᱤᱱᱟᱹᱜ ᱱᱚᱣᱟ ᱥᱟᱱᱛᱟᱲ ᱯᱟᱨᱜᱟᱱᱟ ᱯᱟᱲᱟᱜ ᱠᱟᱱ ᱛᱟᱵᱚᱱ, ᱱᱚᱣᱟ ᱩᱱᱠᱩ ᱪᱮᱫ ᱥᱟᱸᱫᱮᱥᱮᱢ ᱮᱢᱟᱣ ᱠᱚᱣᱟ? ᱤᱧ ᱫᱚ ᱛᱮᱦᱮᱧᱟᱜ ᱫᱤᱱ ᱨᱮ ᱥᱟᱱᱛᱟᱲ ᱯᱟᱨᱜᱟᱱᱟ ᱨᱮ ᱱᱚᱣᱟ ᱜᱮ ᱥᱟᱸᱫᱮᱥ ᱯᱟᱥᱱᱟᱣ ᱤᱧ ᱢᱮᱱᱟ, ᱛᱮᱦᱮᱧ ᱟᱵᱚ ᱥᱟᱱᱛᱟᱲ ᱯᱟᱨᱜᱟᱱᱟ ᱨᱮ ᱛᱤᱱᱟᱹᱜ ᱫᱚ ᱦᱚᱲ ᱦᱚᱯᱚᱱ ᱢᱮᱱᱟᱜ ᱵᱚᱱ, ᱟᱯᱟᱱ ᱟᱹᱯᱤᱱ ᱜᱷᱟᱨᱚᱸᱡᱽ ᱯᱚᱨᱤᱵᱟᱨ ᱨᱮ ᱢᱚᱡᱽ ᱥᱩᱞᱩᱠ ᱛᱮᱵᱚᱱ ᱛᱟᱦᱮᱱ, ᱚᱠᱟᱴᱟᱜ ᱱᱤᱭᱚᱢ ᱠᱟᱱ ᱛᱟᱵᱚᱱᱟ ᱜᱚ ᱵᱟᱵᱟ ᱥᱮᱵᱟ ᱠᱚ ᱨᱮᱭᱟᱜ ᱥᱮ ᱵᱚᱭᱦᱟ ᱫᱩᱞᱟᱹᱲ ᱡᱚᱜᱮ ᱦᱩᱭᱩᱜ ᱡᱟᱹᱨᱩᱲ ᱠᱟᱱᱟ, ᱚᱱᱟ ᱫᱩᱞᱟᱹᱲ ᱦᱚᱸ ᱠᱟᱭᱚᱢ ᱫᱚᱦᱚᱭ ᱛᱩᱞᱩᱡ, ᱥᱟᱛ ᱨᱮ ᱟᱛᱳ ᱥᱚᱢᱟᱡᱽ ᱨᱮ ᱢᱤᱢᱤᱫ ᱜᱚᱴᱮᱡ ᱚᱲᱟᱜ ᱵᱮᱱᱟᱣ ᱠᱟᱛᱮ ᱢᱤᱫᱴᱮᱡ ᱴᱚᱞᱟ ᱵᱮᱱᱟᱣ ᱟᱠᱟᱱᱟ᱾ ᱟᱨ ᱚᱱᱟ ᱴᱚᱞᱟ ᱪᱟᱞᱟᱣ ᱵᱟᱱᱟᱣ ᱞᱟᱹᱜᱤᱫ ᱚᱠᱟ ᱟᱛᱳ ᱢᱚᱬᱮ ᱦᱚᱲ ᱠᱚ ᱢᱩᱫᱽᱨᱮ ᱞᱮᱠᱷᱟ ᱯᱟᱨᱟᱱᱤᱠ ᱯᱨᱚᱫᱷᱟᱱ ᱵᱚᱱ ᱫᱚᱦᱚ ᱟᱠᱟᱫ ᱠᱚ, ᱱᱩᱠᱩᱣᱟᱜ ᱢᱟᱱ ᱥᱚᱢᱢᱟᱱ ᱤᱡᱽᱡᱚᱛ ᱵᱚᱱ ᱫᱚᱦᱚᱭ ᱛᱟᱠᱚ ᱢᱟ ᱟᱨ ᱱᱩᱠᱩᱣᱟᱜ ᱱᱤᱭᱚᱢ ᱞᱮᱠᱟ ᱛᱮᱜᱮ ᱵᱚᱱ ᱪᱟᱞᱟᱜ ᱢᱟ᱾ ᱮᱱᱛᱮ ᱧᱮᱞ ᱤᱫᱤᱜ ᱠᱟᱱᱟ, ᱛᱤᱦᱤᱧ ᱜᱟᱯᱟ ᱡᱟᱦᱟᱸ ᱛᱤᱱᱟᱹᱜ ᱡᱟᱦᱟᱸᱴᱟᱜ ᱫᱷᱚᱨᱚᱢ ᱨᱮᱜᱮ ᱵᱚᱱ ᱪᱟᱞᱟᱣ ᱛᱟᱱᱟᱜ ᱠᱟᱱ, ᱢᱮᱱᱠᱷᱟᱱ ᱞᱮᱠᱷᱟ ᱢᱟᱹᱡᱷᱤ ᱦᱟᱲᱟᱢ ᱭᱟ ᱜᱚᱰᱮᱛ ᱠᱚ ᱵᱮᱜᱚᱨ ᱛᱮ ᱚᱱᱟ ᱥᱚᱢᱟᱡᱽ ᱫᱚ ᱟᱫᱷᱩᱨᱟ ᱜᱮ ᱛᱟᱦᱮᱱ ᱠᱟᱱᱟ᱾ ᱟᱫᱚ ᱤᱧ ᱱᱚᱣᱟ ᱥᱟᱱᱛᱟᱲ ᱯᱟᱨᱜᱟᱱᱟ ᱨᱮ ᱱᱤᱭᱟᱹᱜᱤᱧ ᱟᱥ ᱤᱧ ᱫᱚᱦᱚᱭᱟ ᱵᱤᱵᱷᱤᱱ ᱥᱚᱢᱟᱡᱽ ᱥᱚᱸᱜᱮ ᱛᱮ, ᱡᱮ ᱟᱵᱚ ᱡᱚᱛᱚ ᱥᱚᱢᱟᱡᱽ ᱨᱮᱱ ᱦᱚᱲ ᱨᱮᱸᱜᱮᱡ ᱥᱮ ᱠᱤᱥᱟᱹᱬ ᱵᱤᱱᱟᱹ ᱵᱷᱮᱫᱽᱵᱷᱟᱣ ᱛᱮ ᱟᱵᱚ ᱥᱚᱢᱟᱡᱽ ᱵᱚᱱ ᱥᱚᱧᱪᱟᱞᱚᱱ ᱢᱟ᱾ ᱟᱨ ᱱᱤᱛᱟᱜ ᱛᱟᱠᱱᱤᱠᱤ ᱡᱩᱜᱽ ᱨᱮ ᱚᱞᱚᱜ ᱯᱟᱲᱦᱟᱜ ᱜᱤᱫᱽᱨᱟᱹ ᱠᱚ ᱱᱤᱭᱟᱹᱜᱤᱧ ᱢᱮᱱᱟ, ᱟᱹᱰᱤ ᱞᱮᱠᱟᱱ ᱢᱮᱞᱟ ᱴᱷᱮᱞᱟ ᱦᱤᱡᱩᱜ ᱠᱟᱱᱟ, ᱞᱟᱹᱴᱩ ᱞᱟᱹᱴᱩ ᱢᱳᱵᱟᱭᱤᱞ ᱩᱰᱩᱠ ᱮᱱᱟ, ᱚᱱᱟᱨᱮ ᱵᱟᱝ ᱥᱚᱢᱚᱭ ᱵᱮᱨᱵᱟᱫ ᱜᱤᱰᱤ ᱠᱟᱛᱮᱫ ᱟᱯᱟᱱ ᱟᱹᱯᱤᱱ ᱯᱟᱲᱦᱟᱭ ᱪᱷᱮᱛᱨᱚ ᱨᱮ ᱫᱷᱮᱭᱟᱱ ᱵᱚᱱ ᱞᱟᱜᱟᱣᱟ᱾ ᱠᱚᱢᱯᱤᱴᱤᱥᱚᱱ ᱨᱮᱭᱟᱜ ᱡᱩᱜᱽ ᱠᱟᱱᱟ, ᱟᱜᱟᱨ ᱯᱟᱲᱦᱟᱜ ᱛᱮᱢ ᱛᱟᱭᱚᱢᱚᱜ ᱠᱟᱱ ᱠᱷᱟᱱ ᱟᱵᱚᱣᱟᱜ ᱦᱩᱱᱟᱹᱨ ᱦᱟᱢᱮᱴ ᱠᱟᱛᱮᱫ ᱟᱵᱚ ᱟᱹᱰᱤ ᱠᱟᱹᱴᱤᱡ ᱢᱟᱹᱴᱤᱡ ᱵᱤᱡᱽᱱᱮᱥ ᱫᱷᱟᱱᱫᱟ ᱵᱚᱱ ᱪᱟᱹᱞᱩ ᱫᱟᱲᱮᱭᱟᱜᱼᱟ᱾ ᱱᱚᱣᱟ ᱠᱚ ᱥᱟᱸᱫᱮᱥ ᱞᱟᱹᱭ ᱠᱟᱛᱮᱫ ᱛᱮᱦᱮᱧ ᱫᱚ ᱱᱚᱰᱮ ᱞᱮ ᱫᱩᱲᱩᱵ ᱟᱠᱟᱱᱟ᱾ ᱵᱟᱨ ᱯᱚᱭᱥᱟ ᱠᱟᱢᱟᱣ ᱞᱟᱹᱜᱤᱫ ᱡᱚᱛᱚ ᱦᱚᱲ ᱫᱚ ᱫᱷᱤᱨᱤ ᱵᱟᱵᱚᱱ ᱠᱩᱴᱟᱹᱢ ᱫᱟᱲᱮᱭᱟᱜᱼᱟ, ᱡᱚᱛᱚ ᱦᱚᱲ ᱫᱚ ᱪᱟᱹᱣᱠᱟᱹ ᱵᱟᱵᱚᱱ ᱞᱟ ᱫᱟᱲᱮᱭᱟᱜᱼᱟ᱾ ᱡᱩᱫᱤ ᱟᱢᱟᱜ ᱢᱮᱦᱱᱚᱛ ᱛᱮ ᱚᱱᱠᱟᱱᱟᱜ ᱪᱤᱡᱽ ᱮᱢ ᱪᱮᱫ ᱟᱱ ᱠᱷᱟᱱ, ᱪᱚᱠ ᱪᱚᱣᱨᱟᱦᱟ ᱨᱮ ᱠᱟᱹᱴᱤᱡ ᱢᱟᱹᱴᱤᱡ ᱫᱚᱠᱟᱱ ᱛᱤᱸᱜᱩ ᱠᱟᱛᱮᱫ ᱟᱢ 2 ᱴᱟᱠᱟᱢ ᱠᱟᱢᱟᱣᱟ ᱟᱨ ᱱᱚᱝᱠᱟ ᱠᱟᱛᱮᱫ ᱟᱯᱟᱱ ᱟᱹᱯᱤᱱ ᱚᱲᱟᱜ ᱨᱮ ᱨᱩᱡᱤ ᱨᱳᱡᱽᱜᱟᱨᱮᱢ ᱪᱟᱞᱟᱣ ᱫᱟᱲᱮᱭᱟᱜᱼᱟ᱾ ᱛᱚ ᱟᱭᱢᱟ ᱥᱟᱨᱦᱟᱣ᱾ ᱟᱢᱟᱜ ᱯᱚᱨᱤᱪᱚᱭ ᱵᱟᱢ ᱞᱟᱹᱭ? ᱤᱧᱟᱹᱜ ᱧᱩᱛᱩᱢ ᱫᱚ ᱢᱚᱛᱤᱞᱟᱞ ᱢᱩᱨᱢᱩ ᱠᱟᱱᱟ᱾ ᱟᱨ ᱛᱮᱦᱮᱧ ᱦᱟᱹᱵᱤᱡ ᱱᱚᱣᱟ ᱟᱛᱳ ᱨᱮᱱ ᱡᱚᱜᱮ ᱵᱩᱡᱩᱨᱜᱽ ᱢᱮᱱᱟᱜ ᱠᱚ, ᱱᱩᱠᱩᱣᱟᱜ ᱥᱚᱦᱚᱡᱳᱜᱽ ᱛᱮ ᱟᱞᱮ ᱱᱮ ᱦᱚᱲᱟᱜ ᱰᱤᱞᱤᱝ ᱨᱮ ᱟᱭᱢᱟ ᱠᱚᱲᱟ ᱞᱮ ᱟᱹᱭᱩᱨ ᱠᱟᱱᱟ᱾ ᱟᱞᱮ ᱥᱚᱢᱟᱡᱽ ᱠᱷᱚᱡ ᱜᱮ ᱚᱠᱚᱭ ᱫᱚ ᱢᱤᱥᱛᱨᱤ ᱠᱚ ᱵᱮᱱᱟᱣ ᱠᱟᱱᱟ, ᱡᱟᱦᱟᱸ ᱞᱮᱠᱟ ᱢᱤᱫᱴᱮᱱ ᱱᱚᱰᱮ ᱤᱧ ᱵᱟᱜᱟᱞ ᱨᱮᱜᱮ ᱫᱩᱲᱩᱵ ᱠᱟᱱᱟ ᱨᱟᱡᱮᱱ ᱥᱚᱨᱮᱱ, ᱱᱩᱭ ᱟᱭᱟᱜ ᱵᱚᱞ ᱵᱩᱛᱛᱮ ᱛᱮ ᱢᱤᱫᱴᱮᱱ ᱨᱟᱡᱽ ᱢᱤᱥᱛᱨᱤ ᱵᱮᱱᱟᱣ ᱠᱟᱱᱟ᱾ 5 ᱤᱧᱪᱤ ᱨᱮᱭᱟᱜ ᱫᱮᱣᱟᱞ ᱱᱩᱱᱟᱹᱜ ᱴᱷᱳᱥ, ᱱᱤᱱᱟᱹᱜ ᱟᱪᱪᱷᱟᱭ ᱵᱮᱱᱟᱣ ᱮᱫᱟ, ᱚᱠᱟ ᱫᱚ ᱩᱱᱤᱭᱟᱜ ᱵᱮᱱᱟᱣ ᱚᱲᱟᱜ ᱨᱮ ᱱᱤᱛᱚᱜ ᱟᱹᱰᱤ ᱟᱹᱞᱤᱥᱟᱱ ᱦᱚᱲ ᱠᱚ ᱡᱤᱱᱫᱮᱜᱤ ᱠᱚ ᱡᱤᱣᱮᱫᱚᱜ ᱠᱟᱱᱟ᱾ ᱥᱟᱛ ᱨᱮ ᱱᱚᱰᱮ ᱟᱞᱮ ᱟᱹᱛᱩ ᱱᱩᱱᱟᱹᱜ ᱜᱮ ᱜᱟᱭᱟ ᱜᱩᱡᱽᱨᱟ ᱟᱨ ᱠᱚᱣᱟᱜ ᱱᱚᱡᱚᱨ ᱨᱮ ᱢᱮᱱᱟᱜᱼᱟ᱾ ᱱᱚᱣᱟ ᱟᱹᱛᱩ ᱨᱮ ᱱᱚᱝᱠᱟ ᱛᱟᱹᱲᱤ ᱨᱮᱭᱟᱜ ᱩᱛᱯᱟᱫᱚᱱ ᱦᱩᱭᱩᱜ ᱠᱟᱱᱟ, ᱞᱮᱠᱤᱱ ᱱᱚᱣᱟ ᱛᱟᱹᱲᱤ ᱨᱮᱭᱟᱜ ᱩᱛᱯᱟᱫᱚᱱ ᱨᱮᱭᱟᱜ ᱨᱮᱥᱤᱭᱳ ᱟᱫᱷᱟᱨ ᱛᱮᱢ ᱧᱮᱞᱮᱫ ᱠᱟᱱ ᱠᱷᱟᱱ, ᱱᱚᱰᱮ ᱥᱮᱫᱟᱭ ᱯᱤᱲᱦᱤ ᱫᱚ ᱵᱟᱠᱚ ᱯᱟᱲᱦᱟᱣ ᱞᱮᱱᱟ, ᱢᱮᱱᱠᱷᱟᱱ ᱛᱮᱦᱮᱧ ᱱᱚᱰᱮ ᱛᱤᱱᱟᱹᱜ ᱞᱮ ᱫᱩᱲᱩᱵ ᱟᱠᱟᱱ, ᱩᱱᱟᱹᱜ ᱛᱟᱹᱲᱤ ᱚᱠᱛᱮ ᱨᱮᱦᱚᱸ ᱩᱱᱟᱹᱜ ᱧᱩ ᱦᱚᱲ ᱛᱟᱦᱮᱱ ᱛᱩᱞᱩᱡ ᱦᱚᱸ ᱱᱚᱰᱮ ᱥᱤᱠᱪᱷᱟ ᱛᱮ ᱟᱹᱰᱤ ᱟᱸᱴ ᱞᱮ ᱵᱟᱲᱦᱟᱣ ᱟᱠᱟᱱᱟ᱾ ᱟᱨ 75 ᱥᱟᱞ ᱵᱟᱫᱽ ᱱᱚᱰᱮ ᱨᱳᱰ ᱨᱮᱭᱟᱜ ᱦᱚᱸ ᱱᱤᱨᱢᱟᱱ ᱠᱟᱱᱟ᱾ ᱱᱚᱣᱟ ᱫᱚ ᱯᱟᱲᱦᱟᱜ ᱨᱮᱭᱟᱜ ᱥᱤᱠᱪᱷᱤᱛ ᱨᱮᱭᱟᱜ ᱢᱤᱫᱴᱮᱱ ᱤᱛᱤᱦᱟᱥ ᱨᱮ ᱜᱟᱣᱟ ᱠᱟᱱ ᱛᱟᱞᱮᱭᱟ᱾ ᱱᱚᱰᱮ ᱫᱚ ᱨᱳᱰ ᱜᱮ ᱵᱟᱝ ᱛᱟᱦᱮᱸ ᱠᱟᱱ ᱛᱟᱞᱮᱭᱟ᱾ ᱱᱚᱣᱟ ᱯᱟᱲᱦᱟᱜ ᱨᱮᱭᱟᱜ ᱨᱮᱡᱟᱞᱴ ᱟᱫᱷᱟᱨ ᱛᱮᱜᱮ ᱱᱤᱛ ᱞᱮ ᱯᱟᱲᱦᱟᱣᱮᱱ ᱛᱮ ᱢᱤᱫᱴᱮᱱ ᱨᱳᱰ ᱦᱚᱸᱞᱮ ᱱᱤᱨᱢᱟᱱ ᱫᱟᱲᱮᱭᱟᱫᱟ᱾ ᱛᱚ ᱟᱭᱢᱟ ᱥᱟᱨᱦᱟᱣ ᱢᱚᱛᱤᱞᱟᱞ ᱫᱟ, ᱱᱚᱣᱟ ᱥᱟᱱᱛᱟᱞᱤ ᱱᱤᱭᱩᱡᱽ ᱯᱟᱦᱴᱟ ᱠᱷᱚᱱ᱾ ᱛᱚ ᱫᱮ ᱫᱮᱞᱟ ᱟᱨᱦᱚᱸ ᱡᱚᱦᱟᱨ ᱜᱮ᱾ ᱛᱚ ᱫᱮ ᱫᱮᱞᱟ, ᱟᱹᱰᱤ ᱢᱚᱡᱽ ᱠᱟᱛᱷᱟ ᱵᱚᱱ ᱟᱸᱡᱚᱢ ᱠᱮᱫᱟ ᱛᱮᱦᱮᱧ, ᱚᱠᱟ ᱫᱚ ᱢᱚᱛᱤᱞᱟᱞ ᱫᱟ ᱛᱮᱦᱮᱧ ᱱᱚᱣᱟ ᱢᱤᱜᱤ ᱯᱚᱧᱪᱟᱭᱮᱛ ᱛᱮ ᱠᱩᱞᱦᱟᱹ ᱟᱛᱳ ᱠᱷᱚᱱ ᱧᱟᱢᱚᱜ ᱠᱟᱱ ᱛᱮᱦᱮᱧ ᱟᱹᱰᱤ ᱢᱚᱡᱽ ᱢᱟᱨᱮ ᱥᱟᱞ ᱠᱚ ᱵᱤᱫᱟᱹᱭ ᱨᱮ ᱛᱮᱦᱮᱧ ᱟᱹᱰᱤ ᱢᱚᱡᱽ ᱥᱟᱢᱤᱞ ᱠᱚ ᱫᱚᱦᱚ ᱠᱟᱫᱟ, ᱛᱮᱦᱮᱧ ᱵᱳᱭᱴᱷᱚᱠ ᱠᱚ ᱫᱚᱦᱚ ᱠᱟᱫᱟ᱾ ᱟᱨ ᱱᱚᱰᱮ ᱛᱮᱦᱮᱧ ᱚᱱᱠᱟᱱᱟᱜ ᱧᱮᱞᱚᱜ ᱠᱟᱱᱟ ᱡᱮ ᱡᱚᱢ ᱧᱩ ᱠᱚᱨᱮᱱᱟᱜ ᱦᱚᱸ ᱯᱟᱥᱮᱡ ᱠᱚ ᱵᱮᱵᱚᱥᱛᱷᱟ ᱟᱠᱟᱫᱟ᱾ ᱟᱨ ᱛᱮᱦᱮᱧ ᱟᱹᱰᱤ ᱨᱟᱹᱥᱠᱟᱹ ᱨᱮᱱᱟᱜ ᱫᱤᱱ ᱠᱟᱱᱟ, ᱛᱮᱦᱮᱧ ᱵᱤᱫᱟᱹᱭ ᱥᱤᱫᱟᱹᱭ ᱨᱮᱱᱟᱜ ᱫᱤᱱ ᱠᱟᱱᱟ᱾ ᱟᱨ ᱱᱚᱣᱟ ᱥᱟᱶ ᱥᱟᱶ ᱛᱮᱵᱚᱱ ᱧᱮᱞᱮᱫ ᱠᱟᱱᱟ, ᱱᱚᱰᱮ ᱛᱩᱢᱫᱟᱜ ᱢᱮᱱᱟᱜᱼᱟ, ᱴᱟᱢᱟᱠ ᱢᱮᱱᱟᱜᱼᱟ ᱟᱨ ᱥᱟᱶᱛᱮ ᱵᱟᱱᱟᱢ ᱦᱚᱸ ᱢᱮᱱᱟᱜᱼᱟ᱾ ᱛᱚ ᱫᱮ ᱫᱮᱞᱟ, ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ᱾ ᱛᱚ ᱫᱮ ᱫᱮᱞᱟ, ᱵᱟᱱᱟᱢ ᱵᱟᱞᱟᱧ ᱠᱩᱞᱤᱭᱮᱭᱟ ᱡᱮ ᱛᱮᱦᱮᱧ ᱱᱚᱣᱟ ᱠᱚ ᱥᱟᱢᱟᱱ ᱟᱯᱮ ᱠᱚ ᱥᱟᱢᱟᱝ ᱨᱮᱧ ᱧᱮᱞᱮᱫ ᱠᱟᱱ, ᱱᱚᱣᱟ ᱵᱟᱨᱮᱛᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱦᱮᱸ, ᱟᱞᱮ ᱫᱚ ᱱᱚᱣᱟ ᱜᱟᱡᱟ ᱵᱟᱡᱟ ᱞᱮ ᱟᱹᱜᱩ ᱟᱠᱟᱫ, ᱱᱚᱣᱟ ᱫᱚ ᱨᱩ ᱨᱟᱦᱟ ᱛᱮ ᱟᱞᱮᱭᱟᱜ ᱫᱩᱞᱟᱹᱲ ᱞᱮ ᱥᱚᱫᱚᱨᱮᱫ ᱠᱟᱱᱟ᱾ ᱚᱱᱟ ᱢᱮᱱᱛᱮ ᱱᱚᱣᱟ ᱠᱚ ᱜᱟᱡᱟ ᱵᱟᱡᱟ ᱫᱚᱞᱮ ᱱᱚᱰᱮ ᱞᱮ ᱟᱹᱜᱩ ᱥᱮᱴᱮᱨ ᱠᱟᱫᱟ᱾ ᱵᱚᱞᱮ ᱛᱮᱦᱮᱧ ᱫᱚ ᱟᱹᱰᱤ ᱨᱟᱹᱥᱠᱟᱹ ᱜᱮ ᱵᱚᱞᱮ ᱢᱮᱱᱟᱜ ᱯᱮᱭᱟ? ᱦᱮᱸ, ᱟᱹᱰᱤ ᱨᱟᱹᱥᱠᱟᱹ ᱜᱮ ᱢᱮᱱᱟᱜ ᱞᱮᱭᱟ᱾ ᱮᱱᱛᱮ ᱱᱚᱣᱟ ᱢᱟᱨᱮ ᱥᱟᱞ ᱫᱚᱞᱮ ᱵᱤᱫᱟᱹᱭᱮᱫ ᱠᱟᱱᱟ ᱟᱨ ᱜᱟᱯᱟ ᱫᱚ ᱱᱟᱣᱟ ᱥᱟᱞ ᱵᱚᱞᱚᱜ ᱠᱟᱱᱟ, ᱚᱱᱟ ᱤᱭᱟᱹᱛᱮ ᱟᱹᱰᱤ ᱨᱟᱹᱥᱠᱟᱹ ᱢᱮᱱᱟᱜ ᱞᱮᱭᱟ᱾ ᱵᱚᱞᱮ ᱱᱤᱭᱟᱹᱧ ᱢᱮᱱ ᱠᱮᱭᱟ, ᱱᱤᱭᱟᱹ 2022 ᱫᱚ ᱢᱚᱛᱞᱚᱵ ᱟᱹᱰᱤ ᱨᱟᱹᱥᱠᱟᱹ ᱵᱚᱱ ᱛᱟᱦᱮᱱᱟ, ᱥᱮ ᱪᱮᱫ? ᱦᱮᱸ, ᱟᱹᱰᱤ ᱨᱟᱹᱥᱠᱟᱹ ᱜᱮ᱾ 2022 ᱫᱚ ᱟᱹᱰᱤ ᱨᱟᱹᱥᱠᱟᱹ ᱜᱮ ᱵᱚᱱ ᱛᱟᱦᱮᱸ ᱤᱫᱤ ᱠᱟᱱᱟ, ᱛᱟᱦᱮᱸ ᱯᱩᱨᱟᱹᱣ ᱟᱠᱟᱱᱟ᱾ ᱟᱨ ᱛᱮᱦᱮᱧ ᱢᱟ ᱢᱩᱪᱟᱹᱫᱚᱜ ᱠᱟᱱ ᱱᱚᱣᱟ ᱢᱟᱨᱮᱭᱟᱜ ᱢᱟ, ᱟᱫᱚ ᱜᱟᱯᱟ ᱢᱟ ᱱᱟᱣᱟ ᱥᱟᱞ ᱵᱚᱞᱚᱜ ᱠᱟᱱ, ᱚᱱᱟ ᱤᱭᱟᱹᱛᱮ ᱟᱹᱰᱤ ᱨᱟᱹᱥᱠᱟᱹ ᱞᱮ ᱟᱹᱭᱠᱟᱹᱣ ᱠᱟᱫᱟ᱾ ᱴᱷᱤᱠ ᱜᱮᱭᱟ, ᱟᱭᱢᱟ ᱥᱟᱨᱦᱟᱣ᱾ ᱛᱚ ᱱᱟᱥᱮᱱᱟᱜ ᱱᱤᱭᱟᱹᱜᱤᱧ ᱢᱮᱱ ᱠᱮᱭᱟ, ᱱᱚᱣᱟ ᱱᱟᱥᱮᱱᱟᱜ ᱢᱟᱥᱮ ᱛᱚᱵᱮ ᱟᱵᱚ ᱚᱠᱟ ᱥᱟᱱᱛᱟᱲ ᱥᱚᱢᱟᱡᱽ ᱨᱮᱱᱟᱜ ᱚᱠᱟ ᱫᱚ ᱨᱩ ᱨᱟᱦᱟ ᱠᱟᱱ ᱛᱟᱵᱚᱱ, ᱱᱟᱥᱮᱱᱟᱜ ᱱᱚᱣᱟ ᱱᱤᱭᱩᱡᱽ ᱢᱟᱫᱽᱫᱷᱚᱢ ᱛᱮ ᱱᱟᱥᱮᱱᱟᱜ ᱵᱚᱱ ᱛᱤᱸᱜᱩ ᱟᱨ ᱨᱩ ᱨᱟᱦᱟ ᱛᱮᱵᱚᱱ ᱱᱚᱣᱟ ᱟᱵᱚ ᱥᱚᱢᱟᱡᱽ ᱨᱮᱱ ᱛᱤᱱᱟᱹᱜ ᱱᱚᱣᱟ ᱪᱮᱱᱮᱞ ᱢᱟᱫᱽᱫᱷᱚᱢ ᱛᱮᱠᱚ ᱦᱤᱡᱩᱜ ᱥᱮ ᱱᱚᱣᱟ ᱠᱚ ᱧᱮᱞ ᱛᱟᱵᱚᱱ ᱱᱚᱣᱟ ᱱᱤᱭᱩᱡᱽ, ᱩᱱᱠᱩ ᱡᱮᱢᱚᱱ ᱠᱚ ᱵᱟᱲᱟᱭ ᱡᱮ ᱢᱟᱨᱮ ᱥᱟᱞ ᱨᱮ ᱛᱤᱱᱟᱹᱜ ᱨᱟᱹᱥᱠᱟᱹ ᱠᱟᱛᱮ ᱛᱮᱦᱮᱧ ᱢᱟᱨᱮ ᱥᱟᱞ ᱠᱚ ᱵᱤᱫᱟᱹᱭᱮᱫᱟ ᱟᱨ ᱱᱟᱣᱟ ᱥᱟᱞ ᱠᱚ ᱞᱮᱵᱮᱜ ᱮᱫᱟ ᱢᱮᱱᱛᱮ᱾ ᱢᱟ ᱛᱚᱵᱮ ᱢᱟᱥᱮ ᱥᱴᱟᱨᱴ ᱛᱟᱵᱚᱱ ᱯᱮ᱾ ᱛᱮᱦᱮᱧ ᱟᱹᱰᱤ ᱢᱚᱡᱽ ᱟᱨ ᱟᱹᱰᱤ ᱨᱟᱹᱥᱠᱟᱹ ᱛᱮᱦᱮᱧ ᱢᱮᱱᱟᱜ ᱠᱚᱣᱟ᱾ ᱛᱚ ᱫᱮ ᱫᱮᱞᱟ ᱟᱨᱦᱚᱸ ᱱᱟᱥᱮᱱᱟᱜ ᱚᱱᱟ ᱠᱷᱤᱪᱲᱤ ᱥᱮᱫ ᱵᱚᱱ ᱪᱟᱞᱟᱜᱼᱟ᱾ ᱱᱟᱥᱮᱱᱟᱜ ᱠᱷᱤᱪᱲᱤ ᱥᱮᱫ ᱱᱚᱛᱮ ᱟᱹᱜᱩᱭ ᱢᱮ, ᱠᱮᱢᱮᱨᱟᱢᱮᱱ ᱱᱚᱛᱮ ᱟᱹᱜᱩᱭ ᱢᱮᱥᱮ ᱱᱟᱥᱮᱱᱟᱜ᱾ ᱪᱮᱫ ᱪᱮᱫ ᱠᱚ ᱵᱮᱵᱚᱥᱛᱷᱟ ᱢᱮᱱᱟᱜᱼᱟ, ᱚᱠᱚᱭᱴᱟᱜ ᱮ ᱵᱮᱱᱟᱣᱮᱫ ᱛᱟᱵᱚᱱᱟ? ᱠᱮᱢᱮᱨᱟᱢᱮᱱ ᱟᱹᱜᱩᱭ ᱢᱮᱥᱮ᱾ ᱧᱮᱞ ᱫᱟᱵᱚᱱ ᱱᱚᱰᱮ ᱪᱮᱫ ᱠᱚ ᱢᱮᱛᱟᱜᱼᱟ, ᱟᱹᱰᱤ ᱢᱚᱡᱽ ᱱᱚᱰᱮ ᱛᱮᱭᱟᱨᱚᱜ ᱨᱮᱱᱟᱜ ᱵᱮᱵᱚᱥᱛᱷᱟ ᱨᱮ ᱢᱮᱱᱟᱜᱼᱟ᱾ ᱟᱨ ᱱᱚᱣᱟ ᱵᱚᱱ ᱧᱮᱞ ᱫᱟᱲᱮᱭᱟᱜ ᱠᱟᱱᱟ, ᱵᱟᱦᱨᱮ ᱨᱮ ᱫᱟᱠᱟ ᱩᱛᱩ ᱨᱮᱱᱟᱜ ᱢᱤᱫᱴᱟᱝ ᱟᱞᱟᱜᱽ ᱜᱮ ᱱᱤᱭᱚᱢ ᱢᱮᱱᱟᱜᱼᱟ᱾ ᱪᱩᱞᱦᱟᱹ ᱠᱚᱫᱚ ᱮᱭᱥᱮ ᱥᱤᱢᱯᱚᱞ ᱠᱚ ᱵᱮᱱᱟᱣᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱫᱷᱤᱨᱤ ᱠᱟᱱᱟ ᱟᱨ ᱱᱚᱣᱟ ᱟᱲᱮ ᱨᱮᱦᱚᱸ ᱫᱷᱤᱨᱤ ᱠᱟᱱ ᱜᱮᱭᱟ᱾ ᱢᱚᱛᱞᱚᱵ ᱯᱮᱭᱟ ᱩᱴᱩᱞᱟᱜ ᱢᱮᱱᱟᱜᱼᱟ, ᱱᱚᱣᱟ ᱫᱚ ᱮᱠᱮᱱ ᱫᱷᱤᱨᱤ ᱠᱟᱱ ᱜᱮᱭᱟ᱾ ᱟᱨ ᱵᱟᱥ ᱱᱚᱜᱼᱚᱭ ᱢᱟᱨᱟᱝ ᱠᱚᱡ ᱴᱩᱠᱩᱡ ᱠᱚ ᱱᱚᱸᱰᱮ ᱠᱚ ᱫᱚᱦᱚ ᱠᱟᱫᱟ᱾ ᱟᱨ ᱱᱚᱣᱟ ᱛᱤᱱᱟᱹᱜ ᱯᱨᱚᱠᱟᱨ ᱨᱮᱱᱟᱜ ᱱᱚᱣᱟ ᱨᱮ ᱞᱟᱜᱟᱣ ᱠᱟᱱᱟ, ᱨᱳᱦᱤᱛ ᱫᱟ? ᱱᱚᱣᱟ ᱫᱚ ᱞᱟᱜᱟᱣ ᱠᱟᱱᱟ ᱟᱭᱢᱟ ᱯᱨᱚᱠᱟᱨ ᱜᱮ, ᱡᱮᱭᱥᱮ ᱠᱤ ᱢᱮᱛᱟᱜ ᱢᱮ ᱟᱹᱞᱩ, ᱵᱮᱸᱜᱟᱲ, ᱟᱨᱦᱚᱸ ᱟᱲᱟᱜ ᱠᱚ ᱞᱟᱜᱟᱣ ᱠᱟᱱᱟ, ᱠᱤᱥᱟᱹᱨᱤ ᱟᱲᱟᱜ, ᱵᱩᱴ ᱟᱲᱟᱜ, ᱫᱷᱟᱹᱱᱤᱭᱟᱹ ᱟᱲᱟᱜ, ᱟᱨᱦᱚᱸ ᱢᱮᱱᱟᱜᱼᱟ ᱛᱩᱲᱤ ᱟᱲᱟᱜ ᱠᱚ, ᱟᱭᱢᱟ ᱯᱨᱚᱠᱟᱨ ᱨᱮᱱᱟᱜ ᱵᱮᱱᱟᱣ ᱠᱟᱱᱟ ᱛᱮᱦᱮᱧᱟᱜ ᱫᱤᱱ ᱨᱮ᱾ ᱱᱚᱣᱟ ᱥᱟᱹᱨᱤᱱᱟᱜ ᱜᱮ ᱱᱚᱣᱟ ᱟᱭᱢᱟ ᱥᱟᱨᱦᱟᱣ ᱨᱳᱦᱤᱛ ᱫᱟ᱾ ᱟᱨ ᱛᱮᱦᱮᱧ ᱟᱹᱰᱤ ᱢᱚᱡᱽ ᱱᱚᱰᱮ ᱦᱚᱸ ᱯᱨᱳᱜᱨᱟᱢ ᱠᱚ ᱫᱚᱦᱚ ᱠᱟᱜᱼᱟ᱾ ᱱᱚᱣᱟ ᱯᱨᱳᱜᱨᱟᱢ ᱨᱮ ᱦᱮᱡ ᱥᱮᱴᱮᱨ ᱠᱟᱱ ᱤᱧ ᱜᱮ ᱨᱟᱢᱮᱥᱣᱚᱨ ᱴᱩᱰᱩ, ᱥᱟᱱᱛᱷᱟᱞᱤ ᱱᱤᱭᱩᱡᱽ᱾ ᱢᱟ ᱛᱚᱵᱮ ᱡᱚᱦᱟᱨ᱾